इधर यहाँ आओ, संथाली में बोलो, ᱫᱟᱠᱟᱧ ᱡᱚᱢᱟ᱾ ᱠᱚᱥᱴᱚ ᱠᱟᱱ ᱜᱮᱭᱟ ᱵᱟᱹᱵᱩ ᱡᱚᱠᱷᱟ ᱦᱚᱸ ᱤᱧ ᱢᱚᱛᱚ ᱜᱤᱧ ᱛᱟᱦᱮᱱᱟ᱾ ᱟᱫᱚ ᱢᱤᱫ ᱫᱚᱢ ᱞᱮ ᱟᱹᱰᱤ ᱟᱯᱱᱟ ᱟᱯᱚᱱ ᱞᱮ ᱛᱟᱦᱮᱱ ᱠᱟᱱ ᱛᱟᱦᱮᱱᱟ, ᱥᱮ ᱢᱟᱱ ᱞᱚ ᱡᱟᱦᱟᱱᱟᱜ ᱤᱧ ᱠᱟᱹᱢᱤ ᱠᱷᱟᱡ ᱦᱮᱣᱮ ᱫᱟᱜ ᱢᱟᱹᱰᱤ ᱟᱨ ᱩᱛᱩ ᱠᱚ ᱵᱟᱹᱲᱤᱡᱚᱜ ᱠᱷᱟᱡ ᱫᱚ ᱱᱟᱦᱟᱜ ᱯᱷᱨᱤᱡᱽ ᱨᱮᱧ ᱫᱚᱦᱚ ᱠᱟᱜᱼᱟ, ᱵᱟᱝ ᱵᱟᱹᱲᱤᱡᱚᱜᱼᱟ᱾ क्या हुआ? छीछी। दिखाओ, दिखाओ। कहाँ? क्या हुआ? क्या हुआ? ᱯᱮᱱᱴ ᱮ ᱛᱩᱫ ᱫᱟ ᱜᱟᱛᱮ ᱠᱚ, ᱠᱩᱲᱤ ᱧᱮᱞᱮ ᱛᱤᱧ ᱯᱮ, ᱟᱹᱰᱤ ᱵᱩᱫᱽᱫᱷᱤ ᱜᱤᱫᱽᱨᱟᱹ ᱠᱟᱱᱟᱭ᱾ क्या हुआ बेटी? छीछी। छीछी। वाह, देखो कितना होशियार है बेटी, देखो। बेटी, छीछी लगा है। छीछी। तुम तो नहीं आता बेटी। छीछी। छीछी बोलती है। ᱟᱨ ᱦᱚᱸᱜᱼᱚᱭ ᱯᱮᱱᱴ ᱮ ᱛᱩᱫ ᱠᱟᱫᱟ, ᱦᱮᱸ, ᱟᱫᱚ ᱪᱮᱫᱟᱜ ᱵᱚᱞᱮ ᱯᱮᱱᱴ ᱮ ᱛᱩᱫ ᱮᱫ ᱠᱟᱱ ᱛᱟᱭᱟ? ᱟᱨ ᱦᱟᱹᱜᱤᱡᱤᱧ ᱧᱮᱞ, ᱟᱫᱚᱧ ᱱᱚᱰᱮᱧ ᱩᱭᱩᱝ ᱮᱫ ᱠᱟᱱ ᱛᱟᱭᱟ, ᱟᱫᱚ ᱪᱷᱤᱪᱤ ᱠᱟᱜᱼᱟ᱾ ᱟᱨᱮ ᱨᱚᱲ ᱤᱧ, ᱟᱨᱮ ᱢᱤᱛᱟᱹᱧ ᱠᱟᱱᱟ, "ᱪᱷᱤᱪᱤ᱾" ᱟᱹᱰᱤ ᱵᱩᱫᱽᱫᱷᱤ ᱜᱤᱫᱽᱨᱟᱹ ᱠᱟᱱᱟᱭ ᱱᱩᱭ ᱦᱚᱸ, ᱟᱞᱚᱢ ᱠᱚᱢᱮ᱾ ᱪᱷᱤᱪᱤ ᱵᱤᱴᱤ᱾ ᱵᱤᱴᱤ ᱪᱷᱤᱪᱤ ᱠᱮᱫᱟᱭ, ᱦᱮᱸ, ᱱᱤᱛᱚᱜ ᱫᱟ ᱵᱚᱞᱮ ᱯᱮᱱᱴ ᱮ ᱛᱩᱫ ᱫᱟ᱾ पैंट खोल रही है। ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱢᱚᱴᱟᱢᱩᱴᱤ ᱨᱚᱲ ᱠᱚ ᱡᱩᱫᱟᱹ ᱧᱚᱜ ᱟᱸᱡᱚᱢᱚᱜ ᱠᱟᱱ ᱛᱤᱧᱟᱹ, ᱮᱠᱫᱚᱢ ᱱᱟᱹᱰᱨᱤ ᱨᱮ ᱢᱚᱡᱽ ᱵᱟᱹᱧ ᱵᱩᱡᱷᱟᱹᱣᱮᱫ ᱠᱟᱱᱟ ᱢᱩ ᱥᱮᱫ ᱞᱮᱠᱟᱛᱮ᱾ ᱫᱟᱬᱟ ᱵᱟᱲᱟ ᱠᱮᱫᱟᱞᱮ ᱛᱚ, ᱦᱟᱣᱟ ᱠᱚ ᱫᱟᱜ ᱠᱚ ᱵᱚᱫᱚᱞᱮᱱ ᱠᱷᱟᱡ ᱫᱚ ᱛᱷᱚᱲᱟ ᱠᱷᱟᱸᱥᱤ ᱞᱮᱠᱟ ᱧᱟᱢ ᱠᱟᱫᱤᱧᱟ, ᱠᱷᱩᱜ ᱢᱟᱸᱫᱟ ᱵᱚᱞᱮ᱾ ᱛᱚ ᱩᱱᱟᱹᱜ ᱟᱹᱰᱤ ᱡᱟᱹᱥᱛᱤ ᱞᱮᱠᱟ ᱦᱚᱸ ᱵᱟᱝ, ᱢᱚᱛᱞᱚᱵ ᱟᱯᱱᱮ ᱵᱷᱤᱛᱨᱤ ᱠᱷᱚᱡ ᱧᱟᱢ ᱠᱤᱫᱤᱧᱟ ᱵᱚᱞᱮ, ᱚᱱᱠᱟ ᱫᱟᱜ ᱜᱮ ᱴᱚᱲᱚᱜ ᱴᱚᱲᱚᱜ ᱫᱚ ᱵᱟᱝ ᱡᱚᱨᱚ ᱞᱮᱱ ᱛᱤᱧᱟᱹ, ᱪᱮᱫ ᱞᱮᱠᱟ ᱯᱟᱛᱟ ᱱᱟᱦᱤ᱾ ᱮᱠᱫᱚᱢ ᱵᱷᱤᱛᱨᱤ ᱠᱷᱚᱱ ᱚᱱᱟ ᱥᱩᱠᱷᱟ ᱥᱩᱠᱷᱟ ᱮᱠᱫᱚᱢ ᱨᱚᱦᱚᱲ ᱜᱮ ᱚᱱᱠᱟ ᱧᱟᱢ ᱠᱤᱫᱤᱧᱟ, ᱚᱱᱠᱟ ᱫᱚ ᱵᱟᱹᱧ ᱟᱹᱭᱠᱟᱹᱣ ᱵᱟᱲᱟ ᱟᱠᱟᱫ ᱛᱟᱦᱮᱱᱟ᱾ ᱟᱭᱭᱟ, ᱦᱮᱸ, ᱵᱷᱮᱨᱤ ᱜᱩᱰ᱾ ᱮ ᱵᱤᱴᱤ, ᱢᱚᱛ ᱠᱷᱟ, ᱢᱚᱛ ᱠᱷᱟ᱾ ᱦᱮᱸ ᱵᱤᱴᱤ, ᱢᱚᱛ ᱠᱷᱟ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱟᱞᱮ ᱥᱮᱛᱟᱜ ᱨᱮ ᱪᱷᱟᱹᱛ ᱞᱮ ᱨᱟᱠᱟᱵ ᱠᱟᱱᱟ ᱟᱨ ᱦᱟᱱᱛᱮ ᱠᱷᱚᱱ ᱦᱟᱹᱱᱤ ᱪᱟᱸᱫᱚ ᱨᱟᱠᱟᱵ ᱠᱟᱱᱟᱭ᱾ ᱦᱮᱸ, ᱮᱠᱫᱚᱢ ᱯᱩᱨᱟᱹ᱾ ᱟᱫᱚ ᱱᱤᱛᱚᱜ ᱥᱮᱛᱟᱜ ᱨᱮᱫᱚ ᱟᱹᱰᱤ ᱢᱚᱡᱽ ᱟᱹᱭᱠᱟᱹᱜᱼᱟ, ᱥᱤᱛᱩᱝ ᱦᱚᱸ᱾ ᱥᱮᱛᱟᱜ ᱠᱷᱚᱱ ᱦᱚᱸ ᱵᱷᱤᱛᱨᱤ ᱨᱮᱦᱚᱸ ᱵᱚᱨ ᱜᱮᱠᱤᱱ ᱟᱹᱭᱠᱟᱹᱣᱮᱫ ᱠᱟᱱᱟ᱾ ᱱᱤᱛᱚᱜ ᱨᱮᱭᱟᱲ ᱠᱚ ᱪᱟᱵᱟᱭᱮᱱ ᱠᱷᱟᱡ ᱫᱚ ᱵᱩᱡᱷᱟᱹᱣ ᱫᱟᱲᱮᱭᱟᱜ ᱠᱟᱱᱟᱭ ᱵᱤᱴᱤ ᱦᱚᱸ ᱨᱮᱭᱟᱲ ᱵᱟᱝ ᱵᱩᱡᱷᱟᱹᱜ ᱠᱟᱱᱟ᱾ ᱟᱨ ᱦᱚᱸᱜᱼᱚ ᱱᱚᱝᱠᱟ ᱜᱮ ᱛᱟᱦᱮᱱᱟ᱾ ᱟᱨ ᱡᱮᱭᱥᱮ ᱠᱤ ᱨᱮᱭᱟᱲ ᱡᱟᱹᱥᱛᱤᱭᱮᱱᱟ ᱛᱚ ᱩᱱ ᱥᱚᱢᱚᱭ ᱫᱚ ᱵᱟᱢ ᱩᱰᱩᱠᱚᱜ ᱥᱟᱱᱟᱣᱟ, ᱚᱲᱟᱜ ᱠᱷᱚᱡ ᱜᱮ ᱵᱟᱵᱚᱱ ᱩᱰᱩᱠᱚᱜᱼᱟ, ᱮᱠᱫᱚᱢ ᱟᱹᱰᱤ ᱨᱮᱭᱟᱲ ᱟᱹᱭᱠᱟᱹᱜᱼᱟ᱾ ᱜᱤᱫᱽᱨᱟᱹ ᱦᱚᱸᱠᱤᱱ ᱮᱦᱥᱟᱥ ᱚᱱᱩᱵᱷᱚᱵ ᱫᱟᱲᱮᱭᱟᱜ ᱠᱟᱱ ᱛᱟᱦᱮᱱᱟ ᱠᱤᱱ ᱠᱤ ᱵᱚᱞᱮ ᱨᱮᱭᱟᱲ ᱠᱟᱱᱟ, ᱵᱟᱵᱚᱱ ᱩᱰᱩᱠᱚᱜᱼᱟ ᱚᱠᱟ ᱥᱮᱫ ᱦᱚᱸ, ᱪᱮᱫ ᱦᱚᱸ ᱵᱟᱹᱠᱤᱱ ᱢᱮᱱ ᱵᱟᱲᱟᱭᱟ, ᱢᱚᱡᱽ ᱜᱮ ᱜᱤᱛᱤᱡ ᱠᱚᱜᱼᱟ ᱞᱮ ᱥᱮ ᱵᱷᱤᱛᱨᱤ ᱨᱮᱜᱮ ᱞᱮ ᱛᱟᱦᱮᱱᱟ᱾ ᱟᱨ ᱱᱤᱛᱚᱜ ᱵᱩᱡᱷᱟᱹᱣ ᱠᱮᱫᱟ ᱠᱤᱱ ᱵᱚᱞᱮ ᱨᱮᱭᱟᱲ ᱜᱮ ᱵᱟᱹᱱᱩᱜᱼᱟ, ᱛᱚ ᱪᱷᱟᱹᱛ ᱪᱟᱞᱟᱜ ᱥᱮᱛᱟᱜ ᱨᱮ ᱵᱚᱞᱮ ᱚᱲᱟᱜ ᱨᱮ ᱵᱚᱞᱮ ᱵᱟᱠᱚ ᱢᱮᱱᱟ, ᱮᱠᱫᱚᱢ ᱯᱩᱨᱟᱹ ᱠᱤᱱ ᱟᱹᱲᱤᱥ ᱪᱟᱵᱟ ᱠᱚᱜ ᱠᱟᱱᱟ, ᱮᱡᱤᱴᱮᱴ ᱦᱩᱭ ᱪᱟᱵᱟᱜ ᱠᱟᱱᱟ ᱠᱤᱱ ᱚᱲᱟᱜ ᱨᱮ᱾ ᱟᱫᱚ ᱚᱱᱟᱛᱮ ᱱᱚᱜᱼᱚᱭ ᱪᱷᱟᱹᱛ ᱞᱮ ᱦᱮᱡ ᱠᱟᱱᱟ᱾ ᱟᱨ ᱵᱤᱴᱤ ᱦᱚᱸ ᱚᱱᱠᱟ ᱢᱚᱡᱽ ᱜᱮ ᱫᱟᱬᱟ ᱵᱟᱲᱟᱭ ᱠᱟᱱ ᱛᱤᱧᱟᱹ, ᱜᱟᱛᱮ ᱵᱟᱲᱟᱭ ᱠᱟᱱᱟᱭ ᱜᱟᱛᱮ ᱠᱚ᱾ ᱟᱨ ᱱᱚᱣᱟ ᱥᱟᱭᱠᱮᱞ ᱵᱟᱹᱵᱩᱭ ᱪᱟᱞᱟᱣ ᱵᱟᱲᱟᱭᱮᱫ ᱠᱟᱱᱟ, ᱥᱟᱭᱠᱮᱞ ᱫᱚ ᱱᱩᱠᱩ ᱩᱱᱤ ᱵᱷᱟᱵᱤ ᱨᱮᱱ ᱠᱚᱲᱟ ᱜᱤᱫᱽᱨᱟᱹᱣᱟᱜ ᱠᱟᱱᱟ᱾ ᱱᱚᱰᱮ ᱚᱲᱟᱜ ᱢᱟᱹᱞᱤᱠ ᱩᱱᱤ ᱜᱚᱲᱚᱢ ᱛᱮᱫ ᱜᱤᱫᱽᱨᱟᱹᱣᱟᱜ ᱠᱟᱱᱟ᱾ ᱱᱚᱰᱮ ᱵᱷᱟᱵᱤ ᱨᱮᱱ ᱜᱤᱫᱽᱨᱟᱹ ᱢᱮᱱᱟᱭᱟ, ᱞᱟᱹᱴᱩᱭᱤᱡ ᱠᱚᱲᱟ ᱜᱤᱫᱽᱨᱟᱹ, ᱩᱱᱤ ᱨᱮᱱᱟᱜ ᱠᱟᱱᱟ᱾ ᱩᱱᱤ ᱫᱚ ᱞᱟᱹᱴᱩ ᱜᱮᱭᱟᱭ, ᱰᱷᱮᱨ ᱞᱟᱹᱴᱩ ᱜᱮᱭᱟᱭ᱾ ᱟᱫᱚ ᱮᱱᱠᱟ ᱢᱮᱱᱟᱜ ᱞᱮᱭᱟ᱾ ᱟᱨ ᱱᱤᱛᱚᱜ ᱱᱚᱰᱮ ᱪᱷᱟᱹᱛ ᱠᱷᱚᱡ ᱞᱮ ᱯᱷᱮᱰᱚᱜᱼᱟ᱾ ᱫᱟᱜ ᱫᱚ ᱞᱚᱞᱚ ᱫᱟᱜ ᱛᱮᱜᱮᱧ ᱵᱨᱟᱥ ᱦᱚᱪᱚᱭᱮᱫᱮᱭᱟ ᱵᱟᱹᱵᱩ ᱫᱚ᱾ ᱟᱨ ᱫᱟᱜ ᱫᱚᱧ ᱞᱚᱞᱚ ᱞᱟᱹᱜᱤᱫ ᱤᱧ ᱞᱟᱜᱟ ᱦᱚᱴᱚ ᱠᱟᱜᱼᱟ ᱜᱟᱛᱮ ᱠᱚ᱾ ᱟᱫᱚ ᱱᱟᱦᱟᱜ ᱯᱷᱮᱰᱚᱜ ᱟᱞᱮ, ᱫᱟᱜ ᱱᱟᱦᱟᱜ ᱞᱚᱞᱚᱜᱼᱟ᱾ ᱟᱫᱚ ᱱᱟᱦᱟᱜ ᱞᱮ ᱵᱨᱟᱥ ᱥᱟᱯᱷᱟ, ᱤᱥᱠᱮ ᱵᱟᱫ ᱱᱟᱦᱟᱜ ᱟᱫᱚᱞᱮ ᱱᱟᱥᱛᱟ᱾ ᱚᱱᱮ ᱚᱱᱠᱟ᱾ ᱟᱨ ᱪᱷᱟᱹᱛ ᱨᱮᱞᱮ ᱫᱟᱬᱟ ᱵᱟᱲᱟᱭ ᱠᱟᱱᱟ ᱜᱟᱛᱮ ᱠᱚ᱾ ᱦᱳᱭ᱾ ᱟᱨ ᱵᱷᱤᱰᱤᱭᱳ ᱠᱚᱫᱚ ᱞᱟᱦᱟ ᱛᱮᱱᱟᱜ ᱤᱭᱟᱹ ᱵᱷᱤᱰᱤᱭᱳ ᱠᱚᱫᱚ ᱚᱱᱠᱟ ᱜᱮ᱾ ᱳᱭ᱾ ᱠᱭᱟ? ᱦᱮᱸ, ᱪᱤᱱᱩ ᱡᱚᱞᱚ ᱠᱟᱱ ᱛᱟᱢᱟ? ᱪᱤᱱᱩ ᱡᱚᱞᱚ ᱠᱟᱱ ᱛᱟᱢᱟ ᱵᱤᱴᱤ? ᱦᱮᱸ᱾ ᱪᱤᱱᱩ ᱡᱚᱞᱚ ᱠᱟᱱ ᱛᱟᱭᱟ ᱵᱤᱴᱤᱭᱟᱜ ᱫᱚ, ᱪᱤᱱᱩ᱾ ᱪᱤᱱᱩ᱾ ᱦᱚᱸᱜᱼᱚ ᱱᱤᱭᱟᱹ ᱛᱮ ᱥᱩᱱᱩᱡ ᱤᱫᱤ ᱠᱟᱹᱱᱟᱹᱧ᱾ ᱱᱚᱣᱟ ᱫᱚ ᱤᱭᱟᱹ ᱜᱮᱭᱟ, ᱞᱟᱹᱵᱤᱫ ᱜᱮᱭᱟ, ᱟᱹᱰᱤ ᱢᱚᱡᱽ ᱥᱚᱯᱷᱴ ᱜᱮᱭᱟ᱾ ᱱᱤᱭᱟᱹᱧ ᱜᱚᱜ ᱠᱟᱜᱼᱟ, ᱱᱤᱭᱟᱹ ᱛᱤᱧ ᱥᱩᱱᱩᱡ ᱵᱟᱲᱟᱭ ᱜᱮᱭᱟ ᱵᱤᱴᱤ᱾ ᱟᱨ ᱵᱤᱴᱤ ᱵᱚᱞᱮ ᱢᱤᱫ ᱫᱤᱱᱚᱜ ᱦᱚᱞᱟᱱᱚᱜ ᱵᱚᱞᱮ ᱦᱟᱹᱜᱤᱡ ᱤᱧ ᱦᱚᱨᱚᱜ ᱟᱫᱮ ᱛᱟᱦᱮᱱᱟ ᱛᱚ, ᱟᱫᱚ ᱚᱱᱠᱟ ᱜᱮ ᱢᱚᱡᱽ ᱵᱟᱹᱧ ᱟᱹᱭᱠᱟᱹᱣᱮᱫ ᱠᱟᱱ ᱛᱮ ᱚᱱᱠᱟ ᱫᱚᱧ ᱦᱟᱹᱜᱤᱡ ᱤᱧ ᱦᱚᱨᱚᱜ ᱟᱭᱟ, ᱫᱤᱱ ᱢᱟ ᱱᱟᱦᱟᱜ ᱥᱩᱥᱩᱭᱟᱭ, ᱯᱮᱱᱴ ᱠᱚ ᱟᱭᱢᱟ ᱦᱩᱭᱩᱜᱼᱟ ᱱᱟᱦᱟᱜ, ᱤᱭᱟᱹ ᱵᱟᱹᱧ ᱥᱟᱯᱷᱟ ᱫᱟᱲᱮᱭᱟᱜ ᱠᱟᱱᱟ᱾ ᱟᱫᱚ ᱦᱟᱹᱜᱤᱡ ᱤᱧ ᱦᱚᱨᱚᱜ ᱟᱫᱟ, ᱟᱫᱚ ᱦᱟᱹᱜᱤᱡ ᱤᱧ ᱦᱚᱨᱚᱜ ᱟᱫᱮᱭᱟ ᱪᱮᱫ ᱠᱚ ᱦᱮᱸ, ᱟᱫᱚ ᱪᱷᱤᱪᱤ ᱠᱟᱜ ᱛᱤᱨᱮ ᱪᱚ, ᱛᱤᱨᱮ ᱪᱚ ᱪᱷᱤᱪᱤ ᱠᱟᱜ ᱡᱟᱹᱯᱤᱫ ᱮᱵᱷᱮᱱᱟᱭ, ᱟᱫᱚ ᱫᱤᱱ ᱨᱮ ᱵᱚᱞᱮ᱾ ᱟᱫᱚ ᱟᱹᱰᱤ ᱜᱷᱟᱹᱲᱤᱡ ᱦᱩᱭᱱᱟ, ᱟᱫᱚ ᱵᱟᱝ ᱵᱟᱵᱟᱫ ᱫᱮ ᱠᱟᱱᱟ ᱡᱟᱹᱱᱤᱡ᱾ ᱟᱫᱚ ᱤᱧ ᱦᱚᱸᱧ ᱜᱤᱛᱤᱡ ᱮᱱᱟ ᱫᱟᱠᱟ ᱡᱚᱢ ᱥᱟᱹᱛ ᱵᱟᱲᱟ ᱠᱟᱛᱮ ᱫᱚ᱾ ᱟᱫᱚ ᱜᱤᱛᱤᱡ ᱠᱟᱱᱟᱞᱮ, ᱟᱫᱚᱭ ᱵᱮᱨᱮᱫ ᱠᱟᱱᱟᱭ, ᱛᱤᱸᱜᱩᱜ ᱠᱟᱱᱟᱭ, ᱫᱩᱲᱩᱵ ᱠᱟᱱᱟᱭ᱾ ᱟᱨ ᱠᱟᱡᱟᱠ ᱱᱚᱰᱮ ᱨᱟᱵᱩᱲ ᱛᱟᱭ, ᱱᱚᱝᱠᱟ ᱨᱟᱵᱩᱲ ᱛᱟᱭ᱾ ᱟᱫᱚ ᱤᱧ ᱫᱚᱧ ᱛᱟᱭᱚᱢ ᱫᱚᱧ ᱢᱮᱱᱫᱟ, "ᱪᱤᱠᱟᱹᱜ ᱠᱟᱱᱟ ᱱᱩᱭ? ᱠᱭᱟ ᱦᱳ ᱜᱟᱭᱟ ᱦᱟᱭ?" ᱟᱫᱚ ᱚᱱᱠᱟ ᱫᱚ ᱟᱹᱰᱤ ᱢᱚᱡᱽ, ᱤᱧ ᱫᱚ ᱵᱚᱞᱮ ᱨᱟᱸᱜᱟᱣ ᱛᱤᱧ ᱨᱚᱲ ᱠᱮᱫᱟ, ᱦᱮᱸ᱾ ᱟᱨ ᱟᱹᱰᱤ ᱠᱤᱭᱩᱴ ᱥᱤ ᱟᱣᱟᱡᱽ, ᱟᱹᱰᱤ ᱯᱭᱟᱨᱤ ᱥᱤ ᱟᱣᱟᱡᱽ, ᱟᱹᱰᱤ ᱢᱟᱥᱩᱢ ᱵᱚᱞᱮ ᱢᱮᱱ ᱠᱮᱫᱟ, "ᱪᱤᱪᱤ᱾" हम भी प्यार से बोलते हैं। ᱪᱤᱪᱤ᱾ ᱦᱮᱸ, ᱫᱮ ᱪᱤᱪᱤ᱾ ᱰᱮ, ᱰᱮ, ᱜᱤᱫᱽᱨᱟᱹ ᱛᱮ ᱵᱩᱡᱷᱟᱹᱣ᱾ ᱪᱤᱪᱤ᱾ ᱦᱮᱸ, ᱵᱮᱴᱟ, ᱪᱤᱪᱤ᱾ हम भी प्यार से बोलते हैं। ᱟᱫᱚ ᱮᱱᱛᱮ ᱟᱫᱚ ᱫᱤᱧ, ᱟᱭᱳ ᱜᱚ, ᱱᱩᱭ ᱜᱤᱫᱽᱨᱟᱹ ᱮᱱᱛᱮ ᱯᱟᱹᱦᱤᱞ ᱵᱟᱨ ᱞᱟᱹᱭ ᱫᱤᱧᱟ ᱵᱚᱞᱮ ᱪᱤᱪᱤ, ᱚᱱᱠᱟ ᱠᱮᱫᱟᱭ᱾ ᱪᱤᱪᱤ᱾ ᱟᱹᱰᱤ ᱢᱚᱡᱽ ᱛᱤᱧ ᱟᱹᱭᱠᱟᱹᱣ ᱠᱮᱫᱟ᱾ ᱟᱫᱚ ᱤᱧ ᱢᱮᱱᱫᱟ, ᱦᱟᱭ ᱨᱮ ᱜᱤᱫᱽᱨᱟᱹ ᱥᱟᱹᱨᱤ ᱜᱮ ᱪᱤᱪᱤ ᱠᱟᱜ ᱵᱚᱞᱮ᱾ ᱟᱫᱚ ᱧᱮᱞ ᱠᱮᱫ ᱛᱟᱭ ᱢᱟ ᱮᱱᱛᱮ ᱥᱟᱹᱨᱤ ᱜᱮ ᱛᱮᱢ ᱪᱤᱪᱤ ᱠᱟᱜ᱾ ᱮᱱᱛᱮ ᱟᱫᱚ ᱚᱱᱟᱧ ᱟᱹᱨᱩᱵ ᱥᱟᱯᱷᱟ ᱠᱮᱫᱮᱭᱟ᱾ ᱨᱮᱭᱟᱲ ᱫᱟᱜ ᱛᱮᱜᱤᱧ ᱟᱹᱨᱩᱵ ᱠᱮᱫᱮᱭᱟ᱾ ᱛᱤᱠᱤᱱ ᱫᱚ ᱴᱮᱝᱠᱤ ᱨᱮᱭᱟᱜ ᱫᱟᱜ ᱫᱚ ᱞᱚᱞᱚ ᱧᱚᱜ ᱜᱮ ᱛᱟᱦᱮᱱᱟ ᱛᱚ, ᱩᱱᱟᱹᱜ ᱨᱮᱭᱟᱲ ᱵᱟᱝ ᱛᱟᱦᱮᱱᱟ᱾ ᱟᱨ ᱤᱧ ᱫᱚ ᱜᱚᱴᱟ ᱥᱤᱛᱩᱝ ᱫᱤᱱ ᱜᱮ ᱟᱹᱰᱤ ᱛᱮ, ᱟᱹᱰᱤ ᱛᱮ, ᱟᱹᱰᱤ ᱡᱟᱫᱟ ᱜᱮ ᱫᱷᱩᱯ ᱥᱤᱛᱩᱝ ᱛᱤᱠᱤᱱ ᱟᱹᱭᱠᱟᱹᱜ ᱠᱷᱟᱡ, ᱛᱤᱠᱤᱱ ᱥᱚᱢᱚᱭ ᱫᱚ ᱵᱤᱱᱟᱹ ᱞᱚᱞᱚ ᱫᱟᱜ ᱛᱮᱜᱤᱧ ᱟᱹᱨᱩᱵ ᱠᱤᱱᱟ᱾ ᱟᱨ ᱵᱟᱠᱷᱟᱡ ᱜᱚᱴᱟ ᱥᱤᱛᱩᱝ ᱫᱤᱱ ᱤᱧ ᱫᱚ ᱞᱚᱞᱚ ᱫᱟᱜ ᱛᱮᱜᱤᱧ ᱟᱹᱨᱩᱵ ᱠᱤᱱᱟ ᱜᱤᱫᱽᱨᱟᱹ ᱫᱚ ᱵᱚᱞᱮ᱾ ᱞᱚᱞᱚ ᱫᱟᱜ ᱛᱮᱜᱤᱧ ᱰᱟᱹᱵᱽᱨᱟᱹ ᱠᱤᱱᱟ ᱟᱨ ᱞᱚᱞᱚ ᱫᱟᱜ ᱛᱮᱜᱤᱧ ᱟᱹᱨᱩᱵ ᱠᱤᱱᱟ᱾ ᱥᱮ ᱪᱷᱤᱪᱤ ᱠᱟᱜ ᱨᱮᱦᱚᱸ ᱠᱤᱱ ᱵᱟᱱᱟᱨ ᱜᱤᱫᱽᱨᱟᱹ ᱜᱮ, ᱞᱟᱹᱴᱩᱭᱤᱡ ᱵᱟᱹᱵᱩ ᱛᱤᱧ ᱦᱚᱸ ᱟᱨ ᱵᱤᱴᱤ ᱦᱚᱸ᱾ ᱜᱚᱴᱟ ᱥᱤᱛᱩᱝ ᱫᱤᱱ ᱞᱚᱞᱚ ᱫᱟᱜ ᱜᱤᱧ ᱤᱭᱩᱡᱟ ᱱᱩᱠᱤᱱ ᱞᱟᱹᱜᱤᱫ ᱛᱮᱫᱚ ᱥᱯᱮᱥᱟᱞ᱾ ᱨᱮᱭᱟᱲ ᱫᱟᱜ ᱫᱚ ᱵᱟᱹᱧ ᱤᱭᱩᱡᱟ᱾ ᱟᱹᱰᱤ ᱠᱚᱢ, ᱠᱟᱵᱷᱤ ᱠᱟᱵᱷᱟᱨ ᱢᱟᱱ ᱞᱚ ᱞᱟᱭᱤᱱ ᱵᱟᱝ ᱛᱟᱦᱮᱱᱟ, ᱛᱚ ᱩᱱ ᱡᱚᱠᱷᱟᱡ ᱨᱮᱭᱟᱲ ᱫᱟᱜ ᱛᱮᱧ ᱟᱹᱨᱩᱵ ᱠᱤᱱᱟ᱾ ᱨᱮᱭᱟᱲ ᱫᱤᱱ ᱫᱚ ᱮᱱᱦᱚᱸ ᱵᱟᱝ ᱵᱚᱞᱮ, ᱱᱤᱛᱚᱜ ᱦᱟᱸᱜ ᱵᱚᱞᱮ᱾ ᱚᱱᱮ ᱚᱱᱠᱟᱭ᱾ ᱟᱫᱚ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱱᱤᱛᱚᱜ ᱪᱷᱟᱹᱛ ᱠᱷᱚᱡ ᱦᱟᱸᱜ ᱛᱤᱨᱮᱞᱮ ᱯᱷᱮᱰᱚᱜ ᱠᱟᱱᱟ ᱟᱨ ᱞᱟᱦᱟ ᱥᱮᱫ ᱪᱮᱫ ᱞᱮ ᱪᱤᱠᱟᱹᱭᱮᱫ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱵᱟᱥ ᱟᱞᱮ ᱱᱤᱱᱟᱹᱜ ᱦᱚᱲ ᱜᱮᱞᱮ ᱛᱟᱦᱮᱱᱟ ᱜᱟᱛᱮ ᱠᱚ᱾ ᱟᱨ ᱵᱷᱤᱰᱤᱭᱳ ᱠᱚᱯᱮ ᱧᱮᱞ ᱵᱟᱲᱟᱭᱮᱫ ᱠᱷᱟᱱ, ᱚᱱᱟ ᱫᱚ ᱦᱚᱲ ᱠᱚ ᱛᱟᱦᱮᱱ ᱡᱚᱠᱷᱟᱡ ᱜᱤᱧ ᱥᱩᱴᱟ, ᱚᱱᱮ ᱚᱱᱠᱟ᱾ ᱟᱞᱮ ᱢᱚᱛᱚ ᱛᱟᱦᱮᱱ ᱠᱷᱟᱡ ᱚᱠᱟ ᱡᱚᱠᱷᱟᱡ ᱫᱚ ᱵᱟᱹᱧ ᱥᱩᱴᱟ, ᱚᱠᱟ ᱫᱚ ᱞᱟᱦᱟ ᱵᱷᱤᱰᱤᱭᱳ ᱮᱰᱤᱴᱤᱝ ᱰᱤᱞᱤᱴᱤᱝ ᱨᱮᱱᱟᱜ ᱥᱚᱢᱚᱭ ᱵᱟᱹᱧ ᱧᱟᱢᱟ, ᱜᱤᱫᱽᱨᱟᱹ ᱵᱟᱹᱠᱤᱱ ᱛᱷᱤᱨᱚᱜᱼᱟ, ᱥᱮ ᱤᱧ ᱢᱚᱛᱚ ᱛᱮ ᱥᱟᱱᱟᱢᱟᱜ ᱠᱟᱹᱢᱤ, ᱟᱫᱚ ᱚᱱᱟ ᱞᱮᱴ ᱥᱮᱴ ᱜᱤᱧ ᱟᱯᱞᱳᱰᱟ ᱵᱷᱤᱰᱤᱭᱳ ᱫᱚ᱾ ᱟᱨ ᱟᱞᱮ ᱢᱚᱛᱚ ᱜᱮᱞᱮ ᱛᱟᱦᱮᱸ ᱵᱟᱲᱟᱣ ᱠᱟᱱᱟ ᱱᱤᱛᱚᱜ ᱫᱚ ᱱᱟᱦᱟᱜ᱾ ᱟᱨ ᱵᱟᱹᱵᱩ ᱵᱤᱴᱤ ᱚᱠᱟᱭᱮᱱᱟ ᱵᱤᱴᱤ ᱫᱚ? ᱚ, ᱚᱸᱰᱮ ᱫᱩᱲᱩᱵ ᱱᱟ, ᱫᱟᱬᱟ ᱞᱟᱸᱜᱟᱭᱮᱱᱟ᱾ ᱫᱟᱬᱟ ᱞᱟᱸᱜᱟᱭᱮᱱᱟ, ᱟᱫᱚ ᱚᱸᱰᱮ ᱫᱩᱲᱩᱵ ᱱᱟ ᱜᱟᱛᱮ ᱠᱚ᱾ हाँ, इधर भैया है। ᱫᱟᱬᱟ ᱞᱟᱸᱜᱟ ᱱᱟᱭ ᱡᱟᱹᱱᱤᱡ᱾ ᱪᱮᱫ ᱮ ᱪᱤᱠᱟᱹᱭ ᱫᱟ ᱱᱟᱦᱟᱜ ᱯᱷᱮᱰᱚᱜ ᱞᱟᱛᱟᱨ ᱥᱮᱫ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱪᱷᱟᱯᱞᱟᱭ ᱠᱟᱞ ᱫᱮ᱾ ᱦᱮᱸ, ᱪᱷᱟᱯᱞᱟᱭ ᱠᱟᱞ ᱫᱮ᱾ ᱵᱟᱹᱵᱩ ᱫᱚ ᱪᱮᱫ ᱥᱟᱵᱥᱠᱨᱟᱭᱤᱵ ᱫᱚ ᱢᱮᱱᱟ ᱪᱷᱟᱯᱞᱟᱭ᱾ ᱪᱷᱟᱯᱞᱟᱭ᱾ ᱪᱷᱟᱯᱞᱟᱭ ᱢᱟᱱᱮ? ᱥᱟᱵᱥᱠᱨᱟᱭᱤᱵ᱾ ᱪᱷᱟᱯᱞᱟᱭ᱾ देखना दो। हाँ, और लाइक माने लाइक। लाइक। लाइक कमेंट कर दीजिए। मेरा धूप क्या वाला है? अच्छा, धूप तरफ मत देखो। मेरे पास आ जाएगी। तुम तो बेटा पास जाएगी। ᱟᱨ ᱛᱟᱲᱟᱢ ᱞᱟᱸᱜᱟ ᱞᱮᱱᱠᱷᱟᱡ ᱫᱚᱭ ᱠᱟᱰᱟᱜᱼᱟ ᱵᱤᱴᱤ ᱫᱚ᱾ ᱛᱟᱲᱟᱢ ᱞᱟᱸᱜᱟ ᱞᱮᱱᱠᱷᱟᱡ ᱫᱚᱭ ᱠᱟᱰᱟᱜᱼᱟ᱾ ᱪᱚᱞᱚ ᱛᱚᱵᱮ ᱜᱟᱛᱮ ᱠᱚ, ᱴᱷᱤᱠ ᱜᱮᱭᱟ᱾ ᱞᱟᱦᱟ ᱥᱮᱫ ᱧᱮᱞ ᱯᱮ ᱱᱟᱦᱟᱜ ᱪᱮᱫ ᱞᱮ ᱪᱤᱠᱟᱹᱭᱮᱫ ᱠᱟᱱᱟ, ᱠᱚᱱᱴᱤᱱᱤᱭᱩ ᱫᱚᱦᱚᱭᱟ᱾ ᱡᱟᱹᱯᱤᱫᱮᱫ ᱠᱟᱱᱟᱭ, ᱜᱟᱛᱮ ᱠᱚ ᱫᱩᱲᱩᱵ ᱞᱟᱜᱟᱣ ᱠᱟᱫᱮᱭᱟ, ᱦᱩᱭ ᱧᱮᱞ ᱯᱮ᱾ ᱡᱟᱹᱯᱤᱫ ᱫᱩᱲᱩᱵ ᱞᱟᱜᱟᱣ ᱠᱟᱫᱮᱭᱟ᱾ ᱧᱮᱞᱮ ᱯᱮ, ᱧᱮᱞᱮ ᱯᱮ ᱜᱟᱛᱮ ᱠᱚ, ᱟᱞᱚᱢ ᱚᱱᱠᱟᱭᱟ᱾ ᱟᱞᱚᱢ ᱚᱱᱠᱟᱭᱟ, ᱡᱟᱹᱯᱤᱫ ᱫᱟᱭ᱾ ᱫᱩᱲᱩᱵ ᱞᱟᱜᱟᱣ ᱠᱟᱫᱮᱭᱟ, ᱟᱫᱚᱧ ᱦᱮᱣ ᱠᱟᱫᱮᱭᱟ ᱵᱚᱞᱮ, ᱟᱫᱚ ᱰᱟᱵᱟᱜ ᱰᱩᱵᱩᱜᱚᱜ ᱠᱟᱱᱟᱭ᱾ ᱟᱫᱚ ᱤᱧ ᱫᱟᱬᱟ ᱵᱟᱲᱟᱭ ᱦᱤᱲᱤᱧ ᱠᱟᱹᱫᱤᱧ ᱛᱮ ᱰᱟᱵᱟᱜ ᱰᱩᱵᱩᱜ ᱠᱟᱱᱟ ᱩᱱᱤ ᱜᱤᱫᱽᱨᱟᱹ ᱫᱚ, ᱵᱚᱞᱮ ᱛᱷᱚᱲᱟ ᱫᱚ ᱫᱩᱲᱩᱵ ᱠᱟᱱ᱾ ᱚᱠᱟᱨᱮ ᱩᱠᱩ ᱠᱟᱱᱟ ᱩᱱᱤ ᱜᱤᱫᱽᱨᱟᱹ? ᱢᱟᱹᱪᱷᱟᱹᱨᱫᱟᱹᱱᱤ ᱦᱚᱸ ᱵᱟᱞᱮ ᱥᱟᱢᱴᱟᱣ ᱟᱠᱟᱫ, ᱵᱤᱴᱤ ᱡᱟᱹᱯᱤᱫ ᱠᱟᱫ ᱛᱟᱦᱮᱱᱟ᱾ ᱠᱭᱟ ᱞᱟᱜᱟᱭᱟ ᱦᱮ ᱞᱤᱯᱤᱥᱴᱤᱠ ᱵᱟᱝ ᱫᱚ ᱪᱮᱫ ᱮ ᱞᱟᱜᱟᱣ ᱟᱠᱟᱫ ᱜᱟᱛᱮ ᱠᱚ, ᱠᱚᱲᱟ ᱱᱚᱰᱮ ᱩᱠᱩ ᱠᱟᱱ ᱛᱤᱧᱟᱹ ᱱᱚᱣᱟ ᱫᱟᱱᱟᱝ ᱞᱟᱛᱟᱨ ᱨᱮ᱾ ᱦᱟᱭ ᱜᱟᱛᱮ ᱠᱚ, ᱱᱤᱛᱚᱜ ᱡᱚᱛᱚᱣᱟᱜ ᱥᱟᱹᱛ ᱵᱟᱲᱟ ᱠᱟᱛᱮ ᱱᱚᱰᱮ ᱯᱟᱝᱠᱷᱟ ᱞᱟᱛᱟᱨ ᱨᱮ ᱫᱩᱲᱩᱵ ᱠᱟᱛᱮ ᱱᱤᱛᱚᱜ ᱟᱯᱮ ᱥᱟᱛᱮ ᱜᱟᱞᱢᱟᱨᱟᱣ ᱤᱧ ᱥᱴᱟᱨᱴ ᱮᱫ ᱠᱟᱱᱟ᱾ ᱢᱮᱱᱫᱟᱹᱧ ᱪᱚᱞᱚ ᱛᱮᱦᱮᱧᱟᱜ ᱵᱞᱚᱜᱥ ᱵᱷᱤᱰᱤᱭᱳ ᱢᱩᱪᱟᱹᱫ ᱠᱟᱜ ᱞᱟᱹᱜᱤᱫ ᱱᱚᱰᱮ ᱜᱮ ᱜᱟᱞᱢᱟᱨᱟᱣ ᱠᱟᱛᱮ᱾ ᱛᱮᱦᱮᱧᱟᱜ ᱫᱤᱱ ᱢᱟᱱᱮ ᱪᱮᱫ ᱠᱚᱞᱮ ᱪᱮᱠᱟ ᱠᱮᱫᱟ, ᱪᱮᱫ ᱠᱚ ᱵᱟᱞᱮ ᱪᱮᱠᱟ ᱠᱮᱫᱟ, ᱟᱞᱮ ᱯᱮ ᱦᱚᱲ ᱢᱚᱛᱚᱡ ᱜᱮ ᱵᱟᱨᱭᱟ ᱜᱤᱫᱽᱨᱟᱹ᱾ ᱟᱨ ᱛᱚᱵᱮ ᱛᱮᱠᱚ ᱱᱤᱛᱚᱜ ᱫᱚ ᱟᱹᱭᱩᱵ ᱵᱮᱞᱟ ᱥᱚᱢᱚᱭ ᱠᱟᱱᱟ, ᱟᱹᱭᱩᱵ ᱵᱮᱞᱟ ᱥᱚᱢᱚᱭ ᱫᱚ ᱪᱮᱫ ᱟᱹᱭᱩᱵ ᱥᱚᱢᱚᱭ ᱠᱟᱱᱟ, ᱦᱮᱸ ᱵᱮᱴᱟ? ᱟᱨ ᱪᱷᱟᱹᱛ ᱠᱷᱚᱡ ᱞᱮ ᱯᱷᱮᱰ ᱮᱱᱟ ᱜᱟᱛᱮ ᱠᱚ, ᱟᱨ ᱯᱩᱨᱟᱹ ᱪᱷᱟᱹᱛ ᱠᱷᱚᱡ ᱢᱟᱹᱭᱞᱟᱹ ᱴᱷᱩᱵᱟᱹ ᱪᱟᱵᱟᱭᱮᱱᱟ ᱵᱟᱱᱟᱨ ᱜᱤᱫᱽᱨᱟᱹ᱾ ᱛᱚᱵᱮ ᱦᱮᱡ ᱠᱟᱛᱮ ᱱᱤᱛᱚᱜ ᱢᱟ ᱨᱮᱭᱟᱲ ᱢᱟ ᱪᱟᱵᱟᱭᱮᱱᱟ ᱥᱮ ᱵᱟᱝ ᱨᱮᱭᱟᱲ ᱠᱟᱱᱟ᱾ ᱠᱷᱚᱡ ᱯᱷᱮᱰ ᱠᱟᱛᱮ ᱵᱟᱱᱟᱨ ᱜᱤᱫᱽᱨᱟᱹ ᱠᱤᱱ ᱵᱚᱞᱚᱭᱮᱱᱟ ᱵᱟᱛᱷᱨᱩᱢ ᱨᱮ, ᱵᱟᱱᱟᱨ ᱥᱮᱛᱟᱜ ᱨᱮᱜᱮᱧ ᱰᱟᱹᱵᱽᱨᱟᱹ ᱩᱛᱟᱹᱨ ᱠᱮᱫ ᱠᱤᱱᱟ, ᱰᱟᱹᱵᱽᱨᱟᱹ ᱥᱟᱹᱛ ᱠᱮᱫ ᱠᱤᱱᱟ, ᱤᱧ ᱦᱚᱸᱧ ᱵᱨᱟᱥ ᱮᱱᱟ᱾ ᱟᱨ ᱢᱤᱫ ᱜᱷᱟᱹᱲᱤ ᱵᱟᱫ ᱵᱤᱴᱤ ᱫᱚᱭ ᱡᱟᱹᱯᱤᱫ ᱠᱮᱫᱟ, ᱛᱩᱨᱟᱹᱱᱛ ᱫᱚ ᱵᱟᱭ ᱡᱟᱹᱯᱤᱫ ᱞᱮᱫᱟ, ᱢᱤᱫ ᱜᱷᱟᱹᱲᱤ ᱵᱟᱫᱮ ᱡᱟᱹᱯᱤᱫ ᱠᱮᱫᱟ᱾ ᱟᱨ ᱵᱤᱴᱤ ᱡᱟᱹᱯᱤᱫ ᱠᱮᱫ ᱠᱷᱟᱡ ᱤᱧ ᱦᱚᱸᱧ ᱰᱟᱹᱵᱽᱨᱟᱹᱭᱮᱱᱟ᱾ ᱟᱨ ᱛᱮᱦᱮᱧ ᱫᱚ ᱟᱹᱰᱤ ᱢᱚᱡᱽ, ᱦᱟᱯᱮ ᱦᱮᱱᱚ, ᱟᱨ ᱛᱮᱦᱮᱧ ᱫᱚ ᱟᱹᱰᱤ ᱢᱚᱡᱽ ᱠᱤᱪᱨᱤᱡ ᱠᱚᱧ ᱥᱟᱯᱷᱟ ᱠᱮᱫᱟ, ᱤᱧ ᱦᱚᱸᱧ ᱰᱟᱹᱵᱽᱨᱟᱹᱭᱮᱱᱟ᱾ ᱟᱨ ᱵᱟᱠᱷᱟᱡ ᱤᱧ ᱞᱟᱦᱟᱧ ᱰᱟᱹᱵᱽᱨᱟᱹᱜᱼᱟ, ᱠᱤᱪᱨᱤᱡ ᱛᱟᱭᱱᱚᱢ ᱛᱤᱧ ᱥᱟᱯᱷᱟᱭᱟ᱾ ᱛᱮᱦᱮᱧ ᱫᱚ ᱚᱱᱠᱟ ᱫᱚ ᱵᱟᱝ ᱦᱩᱭ ᱞᱮᱱᱟ, ᱛᱮᱦᱮᱧ ᱟᱹᱰᱤ ᱢᱚᱡᱽ ᱛᱮ ᱛᱮᱦᱮᱧ ᱦᱚᱸᱧ ᱚᱱᱠᱟ ᱜᱤᱧ ᱰᱟᱹᱵᱽᱨᱟᱹ ᱦᱚᱸᱧ ᱰᱟᱹᱵᱽᱨᱟᱹ ᱥᱟᱹᱛ ᱮᱱᱟ ᱜᱟᱛᱮ ᱠᱚ, ᱯᱷᱤᱨ ᱥᱟᱱᱟᱢ ᱠᱤᱪᱨᱤᱡ ᱤᱧ ᱥᱟᱯᱷᱟ ᱠᱮᱫᱟ᱾ ᱵᱟᱹᱵᱩ, ᱭᱟᱦᱟᱸ ᱟᱣ, ᱥᱟᱱᱛᱟᱞᱤ ᱢᱮ ᱵᱚᱞᱚ, ᱫᱟᱠᱟᱧ ᱡᱚᱢᱟ᱾ ᱛᱚ ᱜᱟᱛᱮ ᱠᱚ, ᱚᱱᱮ ᱚᱱᱠᱟ ᱜᱮ ᱛᱮᱦᱮᱧ ᱫᱚᱞᱮ ᱛᱟᱦᱮᱸᱭᱮᱱᱟᱞᱮ ᱢᱚᱡᱽ ᱜᱮ ᱰᱟᱹᱵᱽᱨᱟᱹ ᱥᱟᱯᱷᱟ ᱵᱟᱲᱟ ᱠᱟᱛᱮ᱾ ᱛᱚ ᱢᱚᱡᱽ ᱜᱮ ᱰᱟᱹᱵᱽᱨᱟᱹ ᱮᱱᱟᱞᱮ ᱛᱮᱦᱮᱧ ᱫᱚ᱾ ᱛᱟᱭᱚᱢ ᱛᱮ ᱫᱟᱠᱟ ᱠᱤᱫᱟᱹᱧ, ᱩᱛᱩ ᱠᱤᱫᱟᱹᱧ, ᱡᱚᱢ ᱠᱮᱫᱟᱞᱮ᱾ ᱟᱨ ᱠᱤᱪᱨᱤᱡ ᱠᱚ ᱱᱤᱛᱚᱜ ᱪᱷᱟᱹᱛ ᱨᱮ ᱚᱱᱟ ᱵᱟᱹᱧ ᱤᱫᱤ ᱞᱮᱫᱟ᱾ ᱛᱚ ᱛᱤᱱ ᱫᱤᱱ ᱢᱟ ᱚᱱᱟ ᱠᱤᱪᱨᱤᱡ ᱫᱚ ᱵᱟᱹᱧ ᱤᱫᱤ ᱟᱠᱟᱫ ᱜᱟᱛᱮ ᱠᱚ, ᱛᱮᱦᱮᱧ ᱫᱚ ᱵᱟᱹᱧ ᱛᱟᱥᱮ ᱟᱠᱟᱫᱟ ᱱᱟᱦᱟᱜ᱾ ᱟᱫᱚ ᱦᱚᱸᱜᱼᱚᱭ ᱪᱟᱸᱫᱚᱭ ᱦᱟᱹᱥᱩᱨ ᱮᱱᱟ ᱯᱟᱥᱮᱡ᱾ ᱵᱟᱭ ᱫᱚ᱾ 6:30 ᱵᱟᱡᱮ ᱮᱱᱟ ᱜᱟᱛᱮ ᱠᱚ, ᱱᱤᱛᱚᱜ ᱫᱚ᱾ ᱢᱟᱢᱤ, 7 ᱵᱟᱡᱮ᱾ ᱟᱨᱦᱚᱸ ᱟᱹᱭᱩᱵ ᱥᱮᱱᱟᱜ ᱱᱟᱦᱟᱜ ᱡᱚᱢ 7 ᱟᱞᱮ᱾ ᱵᱟᱡᱮ ᱦᱩᱭᱩᱜᱼᱟ᱾ ᱟᱨ ᱱᱤᱛᱚᱜ ᱫᱚ ᱵᱟᱹᱧ ᱨᱩᱴᱤ ᱫᱟᱲᱮᱭᱟᱜ ᱠᱟᱱᱟ᱾ ᱱᱮᱛᱟᱨ ᱫᱚ ᱟᱹᱰᱤ ᱫᱤᱱ ᱫᱚ ᱠᱷᱟᱹᱞᱤ ᱤᱧ ᱫᱚ ᱨᱩᱴᱤ ᱜᱤᱧ ᱡᱚᱢᱮᱫ ᱠᱟᱱ ᱛᱟᱦᱮᱱᱟ᱾ ᱵᱟᱹᱵᱩ ᱠᱟᱹᱴᱤᱡ ᱮ ᱛᱟᱦᱮᱸ ᱠᱟᱱ ᱛᱤᱧ ᱛᱟᱦᱮᱸ ᱡᱚᱠᱷᱟᱡ ᱫᱚ ᱨᱩᱴᱤ ᱜᱤᱧ ᱵᱮᱱᱟᱣᱮᱫ ᱛᱟᱦᱮᱱᱟ᱾ ᱵᱟᱹᱵᱩ ᱫᱚᱭ ᱠᱟᱡᱟᱠ ᱜᱮᱭ ᱜᱟᱛᱮᱜ ᱠᱟᱱᱟ, ᱠᱚᱥᱴᱚ ᱦᱚᱸᱧ ᱠᱚᱥᱴᱚ ᱟᱠᱟᱱ ᱜᱮᱭᱟ ᱵᱟᱹᱵᱩ ᱡᱚᱠᱷᱟᱡ ᱦᱚᱸ ᱤᱧ ᱢᱚᱛᱚ ᱜᱤᱧ ᱛᱟᱦᱮᱱᱟ᱾ ᱟᱫᱚ ᱢᱤᱫᱴᱮᱡ ᱜᱤᱫᱽᱨᱟᱹ ᱨᱮᱫᱚ ᱮᱱᱦᱚᱸ ᱪᱚᱞᱚ ᱴᱷᱤᱠ ᱜᱮᱭᱟ, ᱣᱟᱠᱟᱨ ᱨᱮᱧ ᱫᱮᱡ ᱠᱟᱫᱮᱭᱟ ᱟᱨᱤᱧ ᱨᱩᱴᱤᱭᱟ, ᱚᱱᱠᱟ ᱠᱟᱛᱮ᱾ ᱟᱨ ᱱᱚᱸᱰᱮ ᱫᱚ ᱞᱟᱦᱟ ᱛᱮᱫᱚ ᱢᱟᱦᱟᱨᱱᱤ ᱛᱟᱦᱮᱱ ᱠᱟᱱ ᱛᱟᱦᱮᱱᱟ, ᱛᱚ ᱩᱱᱤ ᱫᱚ ᱟᱹᱰᱤ ᱟᱸᱴᱮ ᱜᱚᱲᱚ ᱠᱟᱣᱫᱤᱧᱟ᱾ ᱢᱟᱦᱟᱨᱱᱤ ᱫᱚ ᱵᱚᱞᱮ ᱟᱹᱰᱤ ᱟᱯᱱᱟᱯᱚᱱ ᱞᱮ ᱛᱟᱦᱮᱱ ᱠᱟᱱ ᱛᱟᱦᱮᱱᱟ᱾ ᱡᱮᱥᱮ ᱱᱤᱛᱚᱜ ᱵᱷᱟᱲᱟ ᱛᱮ ᱢᱮᱱᱟᱜ ᱠᱚᱣᱟ, ᱩᱱᱠᱩ ᱫᱚ ᱮᱠᱮᱱ ᱢᱚᱛᱞᱚᱵᱤ ᱨᱮᱱ ᱠᱟᱱᱟ᱾ ᱟᱪᱪᱷᱟ, ᱢᱤᱞᱮᱜᱟ ᱩᱫᱷᱟᱨ ᱢᱮ ᱦᱤ ᱦᱮ᱾ ᱟᱹᱰᱤ ᱢᱚᱛᱞᱚᱵᱤ ᱱᱤᱛᱚᱜ ᱫᱚ ᱥᱟᱱᱟᱢ ᱦᱚᱲ ᱦᱮᱱᱟᱜ ᱠᱚᱣᱟ ᱵᱚᱞᱮ᱾ ᱟᱨ ᱢᱟᱦᱟᱨᱱᱤ ᱫᱚ ᱵᱚᱞᱮ ᱟᱹᱰᱤ ᱟᱯᱱᱟᱯᱚᱱ ᱞᱮ ᱛᱟᱦᱮᱱ ᱠᱟᱱ ᱛᱟᱦᱮᱱᱟ᱾ ᱥᱮ ᱢᱟᱱ ᱞᱚ ᱡᱟᱦᱟᱱᱟᱜ ᱤᱧ ᱠᱟᱹᱢᱤ ᱠᱷᱟᱡ ᱦᱮᱣᱮ ᱠᱟᱱ ᱛᱟᱦᱮᱱᱟᱭ, ᱥᱮ ᱤᱧ ᱵᱟᱹᱧ ᱛᱟᱦᱮᱱ ᱨᱮᱦᱚᱸ, ᱢᱟᱱ ᱞᱚ ᱪᱷᱟᱹᱛ ᱤᱧ ᱪᱟᱞᱟᱣ ᱠᱟᱱᱟ, ᱜᱤᱫᱽᱨᱟᱹ ᱠᱟᱡᱟᱠ ᱮ ᱨᱟᱜ ᱮᱫᱟ, ᱛᱚ ᱦᱤᱡᱩᱜ ᱟᱭ, ᱪᱮᱫᱟᱜ ᱮ ᱨᱟᱜ ᱮᱫᱟ ᱚᱱᱠᱟ᱾ ᱟᱨ ᱥᱮ ᱵᱤᱴᱤ ᱦᱩᱭ ᱠᱟᱛᱮ, ये वाला नहीं पहनना, दूसरा वाला और। ᱟᱨ ᱡᱮᱥᱮ ᱠᱤ ᱵᱤᱴᱤ ᱠᱟᱹᱴᱤᱡ ᱛᱟᱦᱮᱸ ᱠᱟᱱ ᱦᱟᱹᱵᱤᱡ ᱛᱟᱦᱮᱸ ᱠᱟᱱᱟᱭ, ᱪᱷᱟᱹᱛ ᱞᱤᱧ ᱪᱟᱞᱟᱣ ᱠᱟᱱ, ᱩᱱᱤ ᱟᱡ ᱢᱚᱛᱚᱭ ᱨᱟᱜ ᱠᱷᱟᱡ ᱦᱚᱵᱚᱨᱮᱭᱟᱭ, ᱦᱤᱡᱩᱜ ᱟᱭ ᱟᱨ ᱦᱮᱡ ᱠᱟᱛᱮ ᱦᱚᱵᱚᱨ ᱠᱟᱭᱟ, ᱪᱮᱫᱟᱜ ᱮ ᱨᱟᱜ ᱮᱫᱟ, ᱪᱮᱫᱟᱜ ᱵᱟᱹᱠᱤᱱ ᱦᱮᱣᱮ ᱠᱟᱱᱟ, ᱚᱱᱠᱟ ᱞᱮ ᱩᱱᱟᱹᱜ ᱢᱚᱡᱽ ᱞᱮ ᱛᱟᱦᱮᱸ ᱠᱟᱱᱟ᱾ ᱢᱟᱦᱟᱨᱱᱤ ᱛᱟᱞᱮ ᱫᱚ ᱟᱹᱰᱤ ᱢᱚᱡᱽ ᱞᱮ ᱛᱟᱦᱮᱸ ᱠᱟᱱᱟ᱾ ᱟᱫᱚ ᱱᱤᱛᱚᱜ ᱫᱚ ᱵᱤᱴᱤ ᱠᱟᱹᱴᱤᱡ ᱜᱮ ᱤᱭᱟᱹᱛᱮ ᱵᱟᱹᱧ ᱨᱩᱴᱤ ᱫᱟᱲᱮᱭᱟᱜ ᱠᱟᱱᱟ, ᱨᱟᱜᱟᱭ ᱵᱟᱭ ᱛᱷᱤᱨᱚᱜᱼᱟ, ᱚᱱᱟᱛᱮ ᱵᱟᱹᱧ ᱨᱩᱴᱤᱭᱮᱫᱟ᱾ ᱟᱨ ᱫᱤᱱ ᱨᱮᱭᱟᱜ ᱫᱟᱠᱟ ᱠᱚ ᱥᱟᱨᱮᱡ ᱠᱚᱜᱼᱟ, ᱚᱱᱟ ᱠᱚᱜᱮᱧ ᱡᱚᱢᱟ, ᱞᱚᱞᱚᱭᱟᱹᱧ᱾ ᱟᱨ ᱵᱟᱹᱵᱩ ᱢᱟᱱᱮ ᱚᱱᱠᱟ ᱢᱮᱜᱤ ᱠᱚᱧ ᱤᱥᱤᱱ ᱟᱭᱟ, ᱥᱩᱡᱤ ᱠᱚᱧ ᱤᱥᱤᱱ ᱟᱭᱟ, ᱤᱱᱟᱹ ᱠᱚᱭ ᱡᱚᱢᱟ, ᱵᱟᱭ ᱞᱚᱞᱚᱣᱟᱜ ᱜᱮ ᱵᱚᱞᱮᱧ ᱡᱚᱢ ᱦᱚᱪᱚᱭᱟ, ᱩᱱᱤ ᱫᱚ ᱨᱮᱭᱟᱲ ᱫᱚ ᱵᱟᱹᱧ ᱡᱚᱢ ᱦᱚᱪᱚᱭᱟ᱾ ᱟᱨ ᱨᱮᱭᱟᱲ ᱡᱚᱠᱷᱟᱡ ᱢᱟᱧ ᱯᱷᱨᱟᱭᱮᱫ ᱠᱟᱱ ᱛᱟᱦᱮᱱᱟ, ᱤᱧᱟᱹᱜ ᱵᱞᱚᱜᱽᱥ ᱠᱚ ᱡᱟᱦᱟᱸᱭ ᱯᱮ ᱧᱮᱞᱮᱫ ᱠᱷᱟᱱ, ᱡᱟᱦᱟᱸᱭ ᱤᱧᱟᱹᱜ ᱵᱞᱚᱜᱽᱥ ᱠᱚᱯᱮ ᱧᱮᱞᱮᱫ ᱠᱟᱱ ᱠᱷᱟᱡ, ᱠᱷᱟᱹᱞᱤ ᱨᱮᱭᱟᱲ ᱫᱟᱠᱟ ᱫᱚᱧ ᱯᱷᱨᱟᱭᱟ ᱨᱮᱭᱟᱲ ᱡᱚᱠᱷᱟᱡ ᱫᱚ, ᱚᱱᱟ ᱠᱚᱧ ᱡᱚᱢᱮᱫ ᱠᱟᱱ ᱛᱟᱦᱮᱱᱟ᱾ ᱟᱨ ᱱᱤᱛᱚᱜ ᱫᱚ ᱩᱫᱽᱜᱟᱹᱨ ᱫᱤᱱ ᱛᱤᱭᱳᱜ ᱮᱱ ᱠᱷᱟᱡ ᱫᱚ ᱚᱱᱟ ᱫᱟᱠᱟ ᱠᱷᱟᱹᱞᱤ ᱩᱛᱩᱧ ᱞᱚᱞᱚ ᱠᱮᱫ ᱜᱮ ᱟᱨᱤᱧ ᱡᱚᱢᱮᱫ ᱠᱟᱱᱟ᱾ ᱟᱨ ᱡᱟᱫᱟ ᱩᱫᱽᱜᱟᱹᱨ ᱫᱤᱱ ᱛᱤᱭᱳᱜᱚᱜ ᱠᱷᱟᱡ ᱱᱟᱦᱟᱜ ᱫᱟᱜ ᱢᱟᱹᱰᱤᱧ ᱡᱚᱢᱟ, ᱫᱟᱜ ᱟᱹᱭ ᱟᱨ ᱫᱟᱜ ᱢᱟᱹᱰᱤ᱾ ᱟᱨ ᱩᱛᱩ ᱠᱚ ᱵᱟᱹᱲᱤᱡᱚᱜ ᱠᱷᱟᱡ ᱫᱚ ᱱᱟᱦᱟᱜ ᱯᱷᱨᱤᱡᱽ ᱨᱮᱧ ᱫᱚᱦᱚ ᱠᱟᱜᱼᱟ, ᱵᱟᱝ ᱵᱟᱹᱲᱤᱡᱚᱜᱼᱟ᱾ ᱚᱱᱠᱟ ᱠᱟᱛᱮ ᱜᱮ ᱱᱟᱦᱟᱜ ᱴᱟᱭᱤᱢᱤᱧ ᱜᱩᱡᱽᱨᱟᱹᱣᱮᱫ ᱠᱟᱱᱟ ᱟᱨ ᱵᱟᱨᱭᱟ ᱜᱤᱫᱽᱨᱟᱹᱧ ᱦᱟᱨᱟᱭᱮᱫ ᱠᱤᱱᱟ, ᱚᱱᱮ ᱚᱱᱠᱟ ᱠᱟᱛᱮ ᱜᱮ ᱱᱟᱦᱟᱜ ᱜᱟᱛᱮ ᱠᱚ᱾ ᱟᱨ ᱪᱮᱫ ᱤᱧ ᱢᱮᱱᱟ, ᱛᱮᱦᱮᱧᱟᱜ ᱵᱞᱚᱜᱽᱥ ᱫᱚ ᱱᱮᱜᱼᱮ ᱱᱤᱝᱠᱟ ᱜᱮ ᱛᱟᱦᱮᱱᱟ᱾ ᱱᱤᱭᱟᱹ ᱠᱚᱜᱮ ᱞᱮ ᱪᱮᱠᱟ ᱠᱮᱫᱟ, ᱱᱤᱭᱟᱹ ᱠᱚᱜᱮ ᱟᱯᱮ ᱴᱷᱮᱡ ᱥᱮᱭᱟᱨ ᱥᱟᱱᱟᱭᱮᱫᱤᱧ ᱠᱟᱱᱟ ᱟᱨ ᱵᱞᱚᱜᱽᱥ ᱵᱮᱱᱟᱣ ᱥᱟᱱᱟᱭᱮᱫᱤᱧ ᱠᱟᱱᱟ, ᱟᱯᱮ ᱠᱚ ᱛᱟᱞᱟᱨᱮ ᱦᱤᱡᱩᱜ ᱥᱟᱱᱟᱭᱮᱫᱤᱧ ᱠᱟᱱᱟ᱾ ᱱᱤᱭᱟᱹ ᱛᱷᱨᱩ ᱛᱮ ᱟᱯᱮ ᱤᱧ ᱯᱮ ᱵᱟᱰᱟᱭᱤᱫᱤᱧ ᱠᱟᱱᱟ᱾ ᱟᱨ ᱪᱚᱞᱚ ᱛᱚᱵᱮ ᱴᱷᱤᱠ ᱜᱮᱭᱟ, ᱵᱷᱤᱰᱤᱭᱳ ᱵᱞᱚᱜᱽᱥ ᱱᱚᱸᱰᱮ ᱜᱤᱧ ᱢᱩᱪᱟᱹᱫᱟ᱾ ᱟᱹᱭᱩᱵ ᱵᱮᱞᱟ ᱠᱟᱱᱟ ᱱᱤᱛᱚᱜ ᱫᱚ, ᱟᱨ ᱵᱤᱴᱤ ᱦᱚᱸ ᱛᱮᱦᱮᱧ ᱮᱱᱟᱱ ᱨᱮ ᱡᱟᱹᱯᱤᱫ ᱠᱟᱜᱼᱟ᱾ ᱵᱚᱞᱮ ᱦᱟᱭ, ᱥᱤ, ᱦᱟᱭ᱾ ᱟᱨᱮ, ᱵᱟᱹᱧ ᱱᱳᱴᱤᱥᱮᱫ ᱛᱟᱦᱮᱱ, ᱵᱤᱴᱤ ᱛᱟᱹᱞᱤᱧ ᱢᱟ ᱢᱤᱫ ᱢᱤᱫ ᱞᱤᱧ ᱦᱚᱨᱚᱜ ᱟᱠᱟᱫ᱾ ᱣᱟᱦ, ᱠᱭᱟ ᱵᱟᱛ ᱦᱮ᱾ ᱮ ᱵᱤᱴᱤ, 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 ᱫᱮᱠᱷᱚ, ᱵᱤᱴᱤᱭᱟᱜ ᱩᱵ ᱦᱚᱸ ᱞᱟᱹᱴᱩ ᱛᱟᱭᱟ ᱱᱟᱦᱟᱜ ᱱᱚᱝᱠᱟ ᱜᱮ᱾ ᱟᱨ ᱵᱟᱹᱵᱩ ᱢᱟ ᱥᱩᱭᱮᱴᱟᱨ ᱦᱚᱨᱚᱜ ᱠᱮᱫᱟ᱾ ᱫᱮᱠᱷᱚ, ᱧᱮᱞᱮ ᱛᱤᱧ ᱯᱮ, ᱵᱟ ᱠᱟᱲᱤ ᱠᱚᱲᱟ, ᱧᱮᱞᱮ ᱛᱤᱧ ᱯᱮ ᱜᱟᱛᱮ ᱠᱚ, ᱱᱩᱭ ᱥᱩᱭᱮᱴᱟᱨ ᱦᱚᱨᱚᱜ ᱠᱮᱫᱟ᱾ ᱵᱟᱹᱧ ᱱᱳᱴᱤᱥ ᱠᱟᱜ ᱛᱟᱦᱮᱱᱟ ᱠᱤ ᱛᱤᱦᱤᱧ ᱦᱚᱸ ᱢᱤᱫ ᱵᱮᱞᱤᱧ ᱦᱚᱨᱚᱜ ᱠᱟᱜᱼᱟ, ᱟᱫᱚ ᱢᱤᱫ ᱵᱮᱞᱤᱧ ᱦᱚᱨᱚᱜ ᱠᱟᱜᱼᱟ᱾ ᱢᱚᱥᱛ᱾ ᱟᱪᱪᱷᱟ, ᱛᱚᱵᱮ ᱴᱷᱤᱠ ᱜᱮᱭᱟ ᱜᱟᱛᱮ ᱠᱚ, ᱱᱤᱭᱟᱹ ᱠᱚ ᱨᱚᱲ ᱠᱟᱛᱮ ᱜᱮ ᱱᱚᱰᱮ ᱵᱞᱚᱜ ᱵᱷᱤᱰᱤᱭᱳᱧ ᱢᱩᱪᱟᱹᱫ ᱠᱮᱫᱟ᱾ ᱤᱧ ᱠᱩᱥᱤ ᱟᱥᱟᱧ ᱫᱚᱦᱚᱭᱟ ᱠᱩᱥᱤ᱾ ᱟᱪᱪᱷᱟ, ᱪᱚᱞᱚ᱾ ᱴᱷᱤᱠ ᱜᱮᱭᱟ ᱜᱟᱛᱮ ᱠᱚ, ᱛᱚᱵᱮ ᱛᱤᱦᱤᱧ ᱵᱞᱚᱜ ᱥᱮ ᱵᱷᱤᱰᱤᱭᱳ ᱱᱤᱭᱟᱹ ᱠᱚ ᱨᱚᱲ ᱠᱟᱛᱮ ᱜᱮ ᱱᱚᱰᱮᱧ ᱢᱩᱪᱟᱹᱫ ᱮᱫ ᱠᱟᱱᱟ᱾ ᱤᱧ ᱟᱥᱟᱧ ᱫᱚᱦᱚᱭᱟ ᱠᱩᱥᱤᱭᱟᱫᱟ ᱯᱮ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱦᱮᱸ, ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱥᱮ ᱢᱟᱨᱮ ᱯᱮ ᱧᱮᱞᱮᱫ ᱯᱮ, ᱥᱟᱵᱥᱠᱨᱟᱭᱤᱵ ᱠᱟᱜ ᱯᱮ᱾ ᱟᱨ ᱦᱤᱡᱩᱜ ᱠᱟᱱᱟ ᱱᱟᱣᱟ ᱱᱟᱣᱟ ᱵᱞᱚᱜ ᱠᱚᱵᱚᱱ ᱧᱟᱯᱟᱢᱟ᱾ ᱱᱤᱛ ᱫᱚ ᱤᱱᱠᱟ ᱜᱮ, ᱥᱟᱱᱟᱢ ᱠᱚ ᱵᱟᱭ ᱵᱟᱭ᱾ ᱟᱨ ᱜᱤᱫᱽᱨᱟᱹ ᱫᱚ ᱡᱟᱹᱥᱛᱤ ᱠᱤᱱ ᱵᱚᱫᱢᱟᱥᱮᱫ ᱠᱟᱱ ᱛᱤᱧᱟᱹ᱾ ᱴᱷᱤᱠ ᱜᱮᱭᱟ ᱛᱚᱵᱮ ᱜᱟᱛᱮ ᱠᱚ, ᱵᱟᱭ ᱵᱟᱭ᱾ ᱟᱨ ᱮᱰᱵᱷᱟᱱᱥ ᱨᱮ ᱥᱟᱹᱜᱩᱱ ᱧᱤᱫᱟᱹ, ᱧᱤᱫᱟᱹ ᱡᱚᱦᱟᱨ, ᱜᱩᱰ ᱱᱟᱭᱤᱴ, ᱵᱟᱭ ᱵᱟᱭ᱾ ᱱᱟᱣᱟ ᱵᱞᱚᱜ ᱵᱚᱱ ᱧᱟᱯᱟᱢᱟ᱾